ᱩᱱᱟᱹᱜ ᱫᱚ ᱵᱟᱭ ᱵᱟᱰᱟᱭᱟ᱾ ᱯᱚᱧᱡᱤᱠᱟ ᱠᱚ ᱞᱮᱠᱷᱟ ᱡᱚᱠᱷᱟᱭᱟ᱾ ᱢᱚᱫᱚᱱ ᱦᱮᱢᱵᱨᱚᱢᱟᱜ ᱯᱚᱧᱡᱤᱠᱟ ᱥᱟᱨᱟ ᱯᱨᱤᱛᱷᱤᱵᱤ ᱨᱮ ᱠᱚ ᱧᱮᱞ ᱛᱟᱭᱟ᱾ ᱟᱪᱪᱷᱟ, ᱵᱟᱱ ᱛᱚᱢ ᱢᱟᱨᱟᱣ ᱫᱟᱲᱮᱭᱟᱜᱼᱟ? ᱵᱟᱱ ᱛᱚᱢ ᱢᱮᱱᱟ, ᱢᱟᱨᱟᱣ ᱫᱟᱲᱮᱭᱟᱜ ᱟᱢ ᱥᱮ? ᱢᱟ᱾ ᱟᱨᱚᱧ ᱥᱩᱨᱩᱜᱼᱟ? ᱥᱩᱨᱩᱜ ᱟᱹᱧ, ᱢᱟ᱾ ᱢᱟᱨᱟᱣ ᱢᱮ ᱵᱟᱱ᱾ ᱢᱟ᱾ ᱟᱢ ᱢᱟᱨᱟᱣ ᱢᱮ ᱵᱟᱱ᱾ ᱢᱟ, ᱵᱟᱱ ᱢᱟᱨᱟᱣ ᱢᱮ᱾ ᱞᱟᱹᱭ ᱠᱟᱹᱱᱟᱹᱧ, ᱵᱟᱝ ᱠᱚ ᱴᱷᱟᱹᱣᱠᱟᱹᱧ ᱠᱟᱱᱟ᱾ ᱥᱟᱨᱟ ᱯᱨᱤᱛᱷᱤᱵᱤ ᱨᱮᱱᱟᱜ ᱛᱮᱦᱮᱧ ᱥᱟᱱᱛᱟᱲ ᱠᱚᱲᱟᱧ ᱯᱟᱱᱛᱮ ᱠᱟᱱᱟ᱾ ᱱᱚᱝᱠᱟ ᱡᱚᱠᱷᱚᱱᱤᱧ ᱫᱷᱮᱭᱟᱱᱟ ᱜᱟᱰᱟ ᱢᱩᱰᱩ ᱨᱮ, ᱢᱟᱹᱱᱢᱤ ᱠᱚ ᱪᱤᱠᱟᱹᱜᱼᱟ? ᱡᱟᱦᱟᱸᱭ ᱚᱞᱚᱝᱠᱤᱛᱚ ᱵᱤᱨ ᱰᱟᱹᱱ ᱚᱠᱚᱭ ᱠᱚ ᱞᱟᱹᱭ ᱠᱚᱣᱟ, ᱚᱠᱚᱭ ᱦᱚᱸ ᱵᱟᱠᱚ ᱵᱟᱰᱟᱭᱟ᱾ ᱚᱠᱚᱭ ᱢᱩᱱᱤ ᱛᱟᱱᱛᱨᱤᱠ ᱵᱤᱱᱤ ᱢᱟᱫᱷᱚᱵ ᱵᱟᱭ ᱵᱟᱰᱟᱭᱟ, ᱵᱤᱱᱤ ᱢᱟᱫᱷᱚᱵ ᱵᱟᱭ ᱵᱟᱰᱟᱭᱟ᱾ ᱯᱚᱧᱡᱤᱠᱟ ᱠᱚ ᱞᱮᱠᱷᱟ ᱡᱚᱠᱷᱟᱭᱟ᱾ ᱢᱚᱫᱚᱱ ᱦᱮᱢᱵᱨᱚᱢᱟᱜ ᱯᱚᱧᱡᱤᱠᱟ ᱥᱟᱨᱟ ᱯᱨᱤᱛᱷᱤᱵᱤ ᱨᱮ ᱠᱚ ᱧᱮᱞ ᱛᱟᱭᱟ᱾ ᱫᱤᱥᱚᱢ ᱦᱚᱲ ᱠᱚ ᱠᱷᱚᱡᱚᱜ ᱠᱟᱱᱟ, ᱠᱮᱢᱮᱨᱟ ᱱᱟᱥᱮᱱᱟᱜ ᱥᱩᱨᱩᱜ ᱢᱟ᱾ ᱥᱴᱮᱱᱰ ᱟᱵᱮᱱ ᱵᱮᱵᱚᱦᱟᱨ ᱵᱮᱱ, ᱛᱷᱚᱲᱟ ᱰᱟᱣᱩᱱ ᱵᱮᱱ ᱟᱨ ᱥᱩᱨ ᱵᱮᱱ᱾ ᱪᱮᱛᱟᱱ ᱥᱮᱫ ᱡᱟᱭᱜᱟ ᱫᱚᱢᱮ ᱥᱯᱮᱥ ᱢᱮᱱᱟᱜᱼᱟ, ᱛᱷᱚᱲᱟ ᱟᱬᱜᱚᱭ ᱵᱮᱱ᱾ ᱳᱠᱮ᱾ ᱢᱚᱫᱚᱱ ᱦᱮᱢᱵᱨᱚᱢ ᱜᱚᱢᱠᱮ, ᱡᱟᱦᱟᱸ ᱵᱮᱱᱟᱨ ᱢᱮᱱᱟᱜᱼᱟ ᱢᱤᱫᱴᱮᱱ, ᱛᱷᱚᱲᱟ ᱟᱹᱜᱩ ᱦᱚᱴᱚ ᱠᱟᱜ ᱵᱮᱱ ᱥᱮ᱾ ᱠᱟᱱᱛᱚ ᱦᱮᱢᱵᱨᱚᱢ ᱨᱮᱱ ᱡᱟᱦᱟᱸᱭ ᱚᱸᱰᱮ ᱢᱮᱱᱟᱜ ᱠᱚᱣᱟ ᱮᱥᱤᱥᱴᱮᱱᱴ, ᱢᱤᱴᱷᱩᱱ ᱜᱚᱢᱠᱮ, ᱨᱚᱵᱤᱱ ᱜᱚᱢᱠᱮ ᱠᱷᱚᱭ ᱵᱮᱱ, ᱡᱟᱦᱟᱸ ᱟᱭᱟᱜ ᱵᱮᱱᱟᱨ ᱛᱟᱦᱮᱸ ᱠᱟᱱ ᱛᱟᱭᱟ, ᱡᱟᱦᱟᱸᱭ ᱚᱞ ᱞᱮᱜᱼᱟ, ᱚᱱᱟ ᱛᱷᱚᱲᱟ ᱠᱟᱹᱴᱤᱡ ᱟᱹᱜᱩ ᱦᱚᱴᱚ ᱠᱟᱜ ᱵᱮᱱ᱾ ᱱᱟᱜᱟᱢ ᱚᱞᱚᱜ ᱠᱟᱱ ᱥᱟᱹᱜᱩᱱ ᱯᱚᱨᱟᱭᱱᱤ, ᱵᱟᱢ ᱵᱟᱲᱟᱭ ᱛᱟᱦᱮᱸ ᱠᱟᱱᱟ ᱢᱟᱹᱱᱢᱤ ᱦᱚᱯᱚᱱ ᱠᱮᱱᱮ ᱠᱚᱛᱮ ᱨᱚᱲ ᱞᱟᱸᱫᱟ ᱚᱠᱚᱭ ᱠᱚ ᱛᱟᱦᱮᱸ ᱠᱟᱱᱟ? ᱢᱤᱴᱷᱩᱱ᱾ ᱢᱟᱱᱣᱟ ᱦᱚᱯᱚᱱ ᱚᱠᱟ ᱨᱮᱠᱚ ᱥᱤᱨᱡᱚᱱ ᱞᱮᱱ ᱛᱟᱦᱮᱸ ᱠᱟᱱᱟ? ᱤᱧ ᱪᱮᱫ ᱞᱮᱠᱟᱱ ᱠᱚᱲᱟᱧ ᱛᱟᱦᱮᱸ ᱠᱟᱱ ᱛᱟᱦᱮᱸᱜᱼᱟ? ᱪᱟᱹᱠᱨᱤ ᱵᱟᱹᱠᱨᱤᱧ ᱫᱟᱹᱲ ᱵᱟᱹᱜᱤ ᱟᱠᱟᱫᱼᱟ, ᱚᱱᱟᱢ ᱩᱭᱦᱟᱹᱨᱤᱧ ᱠᱟᱱᱟ, ᱩᱭᱦᱟᱹᱨᱤᱧ ᱠᱟᱱᱟ᱾ ᱮᱨᱟ ᱩᱨᱩ ᱵᱟᱹᱱᱩᱜ ᱠᱚᱛᱤᱧᱟ, ᱩᱭᱦᱟᱹᱨᱤᱧ ᱠᱟᱱᱟ᱾ ᱫᱟᱨᱮ ᱵᱩᱴᱟᱹ ᱫᱷᱤᱨᱤ ᱵᱩᱴᱟᱹ ᱨᱮ ᱛᱮᱦᱮᱧ ᱪᱷᱟᱹᱛᱤᱠ ᱠᱚᱣᱟᱜ 19ᱴᱤ ᱢᱚᱱᱫᱤᱨᱤᱧ ᱟᱡᱟᱱ ᱛᱟᱦᱮᱸᱜᱼᱟ᱾ ᱫᱷᱟᱹᱨᱛᱤ ᱯᱩᱨᱤ ᱨᱮ ᱪᱚᱴ ᱪᱟᱸᱫᱳ ᱤᱧᱟᱹᱜ ᱢᱚᱞᱚᱝ ᱨᱮ ᱚᱞ ᱟᱠᱟᱫᱼᱟ᱾ ᱡᱟᱦᱮᱨ ᱵᱚᱸᱜᱟ ᱥᱟᱱᱛᱟᱲ ᱠᱟᱱᱟ ᱵᱚᱱ᱾ ᱥᱩᱯᱩᱨ ᱥᱩᱯᱩᱨ ᱵᱚᱱ ᱧᱟᱯᱟᱢᱟ, ᱢᱤᱫᱴᱟᱝ ᱴᱚᱞᱟ ᱨᱮᱵᱚᱱ ᱛᱟᱦᱮᱱᱟ᱾ ᱪᱮᱫᱟᱜ ᱠᱚ ᱞᱟᱹᱭ ᱞᱮᱜᱼᱟ ᱠᱷᱮᱨᱣᱟᱲ? ᱢᱤᱴᱷᱩᱱ᱾ ᱟᱢ ᱫᱚᱢ ᱚᱠᱚᱭ ᱠᱟᱱᱟ? ᱡᱟᱹᱛ ᱥᱟᱶᱛᱟ ᱡᱟᱹᱛᱤ ᱜᱚᱲ ᱡᱚᱛᱚᱢ ᱦᱟᱹᱴᱤᱧ ᱪᱟᱵᱟ ᱟᱠᱟᱫᱼᱟ᱾ ᱫᱮᱵ ᱫᱮᱵᱟᱞᱳ ᱵᱚᱸᱜᱟ ᱵᱩᱨᱩ ᱫᱚᱠᱚ ᱧᱮᱞᱮᱫ ᱢᱮᱭᱟ᱾ ᱚᱞᱚᱜ ᱠᱚᱲᱟ ᱯᱚᱱᱰᱤᱛᱮᱢ ᱫᱮᱠᱷᱟᱜ ᱠᱟᱱᱟ᱾ ᱟᱞᱚᱢ ᱯᱚᱱᱰᱤᱛᱚᱜᱼᱟ, ᱪᱚᱴ ᱪᱟᱸᱫᱚ ᱤᱥᱥᱚᱨ ᱡᱤᱥᱩᱭ ᱚᱞᱮᱜᱼᱟᱭ᱾ ᱵᱟᱹᱱᱤ ᱚᱞᱮᱜᱼᱟᱭ, ᱵᱟᱹᱱᱤ ᱚᱞᱮᱜᱼᱟᱭ, ᱵᱷᱟᱥᱟ ᱦᱚᱸᱭ ᱚᱞᱮᱜᱼᱟᱭ, ᱠᱟᱛᱷᱟ ᱦᱚᱸᱭ ᱚᱞ ᱞᱮᱜᱼᱟᱭ᱾ ᱯᱚᱨᱚᱢ ᱜᱩᱨᱩ ᱨᱟᱢᱠᱨᱤᱥᱱᱚ ᱫᱮᱵ ᱚᱞ ᱞᱮᱜᱼᱟᱭ, ᱥᱚᱵᱟᱨ ᱩᱯᱚᱨᱮ ᱢᱚᱱᱩᱥᱥᱚᱛᱛᱚ ᱛᱟᱦᱟᱨ ᱩᱯᱚᱨᱮ ᱠᱮᱣ ᱱᱚᱭ᱾ ᱟᱨ ᱢᱚᱫᱚᱱ ᱦᱮᱢᱵᱨᱚᱢ ᱫᱚ ᱵᱟᱝᱟ, ᱟᱵᱚᱭᱤᱡ ᱫᱤᱥᱚᱢ ᱜᱩᱨᱩᱭ ᱚᱞ ᱞᱮᱫ ᱛᱟᱦᱮᱸ ᱠᱟᱱᱟᱭ, ᱡᱟᱹᱛ ᱪᱟᱞᱟᱜ, ᱡᱟᱹᱛᱤ ᱪᱟᱞᱟᱜ, ᱫᱷᱚᱨᱚᱢ ᱪᱟᱞᱟᱜ, ᱡᱤᱣᱤ ᱪᱟᱞᱟᱜ, ᱚᱠᱚᱭ ᱦᱚᱸ ᱢᱚᱫᱚᱱ ᱦᱮᱢᱵᱨᱚᱢ ᱞᱮᱠᱟᱱ ᱪᱮᱞᱮᱧᱪᱟᱱ ᱵᱤᱨ ᱡᱳᱫᱷᱟ ᱚᱠᱚᱭ ᱦᱚᱸ ᱵᱟᱝ ᱠᱚ ᱡᱚᱱᱢᱚ ᱟᱠᱟᱱᱟ᱾ ᱚᱞᱚᱝᱠᱤᱛᱚ ᱵᱤᱜᱽᱜᱟᱱ, ᱵᱤᱜᱽᱜᱟᱱ ᱢᱩᱱᱤ ᱨᱤᱥᱤ ᱴᱷᱮᱱ ᱠᱚ ᱦᱟᱛᱟᱣ ᱟᱠᱟᱫ ᱵᱤᱜᱽᱜᱟᱱ ᱠᱚ ᱯᱨᱚᱥᱤᱠᱠᱷᱚᱱ᱾ ᱛᱟᱦᱞᱮᱧ ᱞᱟᱹᱭᱟ, ᱛᱟᱦᱞᱮᱧ ᱞᱟᱹᱭᱟ ᱵᱚᱭᱦᱟ, ᱨᱟᱢ ᱟᱨ ᱥᱤᱛᱟ ᱚᱯᱚᱦᱚᱨᱚᱱ ᱚᱠᱟᱨᱮ ᱦᱩᱭ ᱞᱮᱱ ᱛᱟᱦᱮᱸᱫ, ᱚᱱᱟ ᱠᱟᱛᱷᱟ ᱠᱚ ᱵᱟᱰᱟᱭᱟ ᱢᱩᱱᱤ ᱛᱟᱱᱛᱨᱤᱠ᱾ ᱚᱱᱟᱛᱤᱧ ᱞᱟᱹᱭᱟᱫ ᱠᱚ ᱛᱟᱦᱮᱸ ᱠᱟᱱᱟ ᱫᱤᱥᱚᱢ ᱨᱮᱱ ᱜᱩᱱᱤ ᱢᱩᱱᱤ ᱛᱟᱱᱛᱨᱤᱠ᱾ ᱪᱮᱫᱟᱜ 7 ᱢᱤᱱᱤᱴ 15 ᱢᱤᱱᱤᱴ ᱛᱮ ᱤᱧᱟᱹᱜ ᱵᱮᱱᱟᱨ ᱨᱮ ᱚᱞ ᱢᱮᱱᱟᱜᱼᱟ᱾ ᱯᱚᱱᱰᱤᱛ ᱨᱚᱜᱷᱩᱱᱟᱛᱷ ᱢᱩᱨᱢᱩ ᱪᱮᱫ ᱮ ᱞᱟᱹᱭ ᱞᱮᱫ ᱛᱟᱦᱮᱸ ᱠᱟᱱᱟ? ᱚᱞ ᱢᱮᱱᱟᱜᱼᱟ, ᱨᱚᱲ ᱢᱮᱱᱟᱜᱼᱟ, ᱫᱷᱚᱨᱚᱢ ᱢᱮᱱᱟᱜᱼᱟ᱾ ᱫᱷᱚᱨᱚᱢ ᱠᱟᱛᱷᱟ ᱡᱤᱭᱟᱹᱲ ᱫᱚ ᱵᱟᱢ ᱵᱟᱲᱟᱭᱟ, ᱪᱤᱠᱟᱹᱲ ᱛᱟᱢ ᱠᱟᱛᱷᱟ᱾ ᱢᱟᱹᱱᱢᱤ ᱥᱟᱞᱟᱜ ᱟᱞᱚᱢ ᱞᱮᱠᱷᱟ ᱡᱚᱠᱷᱟ᱾ ᱨᱩᱫᱽᱨᱟ ᱢᱟᱛᱩᱱᱤ ᱞᱟᱹᱭ ᱟᱠᱚ ᱠᱟᱱᱟ, 3 ᱜᱷᱚᱱᱴᱟ ᱡᱮᱞ ᱠᱷᱟᱱᱟ ᱨᱮ ᱫᱚᱦᱚᱭ ᱢᱮ᱾ ᱛᱟᱨᱯᱚᱨᱮ ᱪᱮᱫ ᱤᱧ ᱪᱤᱠᱟᱹᱭᱮᱫᱼᱟ? ᱪᱮᱫ ᱤᱧ ᱪᱤᱠᱟᱹᱭᱮᱫᱼᱟ? ᱪᱮᱫ ᱤᱧ ᱪᱤᱠᱟᱹᱭᱮᱫᱼᱟ? ᱪᱮᱫ ᱤᱧ ᱪᱤᱠᱟᱹᱭᱮᱫᱼᱟ? ᱫᱷᱤᱨᱤ ᱵᱩᱨᱩᱧ ᱯᱟᱹᱴᱩᱵᱮᱜᱼᱟ᱾ ᱛᱮᱦᱮᱧ ᱱᱚᱰᱮ ᱠᱚ ᱞᱟᱹᱭ ᱰᱟᱹᱱ ᱫᱮᱠᱷᱟ, ᱚᱠᱚᱭᱟᱧ ᱰᱟᱹᱱ ᱩᱫᱩᱜ ᱦᱚᱴᱚ ᱟᱢᱟᱭᱟ ᱜᱟᱫᱷᱟ? ᱦᱮᱸ? ᱨᱚᱵᱤᱱᱫᱟ, ᱨᱚᱵᱤᱱᱫᱟ᱾ ᱚᱢᱩᱠ, ᱤᱧᱟᱹᱜ ᱫᱷᱮᱭᱟᱱ ᱵᱟᱢ ᱧᱮᱞᱮᱫ ᱛᱤᱧᱟ? ᱤᱧ ᱞᱟᱹᱭ ᱠᱟᱱᱟ, ᱪᱚᱞᱚ ᱛᱷᱟᱱᱟ ᱨᱮ ᱮᱠᱫᱚᱢ ᱨᱤᱯᱳᱨᱴ ᱮᱢ ᱠᱟᱛᱮ ᱛᱷᱟᱱᱟ ᱨᱮ ᱵᱟᱭ ᱜᱤᱰᱤ ᱠᱟᱹᱧ ᱢᱮ᱾ ᱟᱢ ᱢᱟᱢ ᱞᱟᱹᱭ ᱞᱮᱫ 28 ᱡᱚᱱ ᱡᱮᱞ ᱟᱠᱟᱫ ᱠᱚᱣᱟ᱾ ᱛᱮᱦᱮᱧ ᱤᱧ ᱦᱤᱞᱳᱜ ᱟᱨ ᱥᱚᱯᱚᱱ ᱟᱨ ᱢᱚᱫᱚᱱ ᱦᱮᱢᱵᱨᱚᱢ 28 ᱟᱨ 29, 30 ᱡᱚᱱ, 30 ᱡᱚᱱ ᱵᱷᱚᱜᱽᱱᱟᱰᱤ ᱥᱮᱸᱜᱮᱞ ᱡᱩᱞᱩᱜ ᱠᱟᱱ, ᱥᱮᱸᱜᱮᱞ ᱡᱩᱞᱩᱜ ᱠᱟᱱ᱾ ᱩᱱᱠᱤᱱ ᱜᱮ ᱵᱟᱜᱟᱦᱤ ᱫᱚᱨᱵᱟᱨ ᱯᱟᱹᱨᱩᱠᱷᱤᱭᱟᱹ ᱟᱠᱟᱱᱟ ᱠᱤᱱ ᱫᱷᱟᱹᱨᱛᱤ ᱯᱩᱨ ᱨᱮ᱾ ᱱᱩᱝᱠᱤᱱ ᱜᱮ ᱵᱟᱜᱟᱦᱤ ᱠᱩᱞ ᱪᱤᱠᱟᱹᱭᱮᱫ ᱠᱚᱣᱟ ᱠᱤᱱ ᱱᱚᱝᱠᱟ ᱡᱚᱠᱷᱚᱱ ᱠᱤᱱ ᱫᱷᱮᱭᱟᱱ ᱨᱮ ᱛᱟᱦᱮᱱᱟ, ᱡᱟᱦᱟᱸᱭᱟᱜ ᱢᱮᱫ ᱨᱮᱱᱟᱜ ᱢᱚᱱᱮ ᱨᱮᱱᱟᱜ ᱱᱚᱡᱚᱨ ᱠᱷᱟᱨᱟᱯ ᱛᱟᱠᱚᱣᱟ, ᱪᱤᱠᱟᱹᱜ ᱟᱠᱚ ᱢᱚᱫᱚᱱ ᱦᱮᱢᱵᱨᱚᱢ ᱥᱟᱢᱟᱝ ᱨᱮ? ᱫᱮᱠ ᱵᱟᱡᱮ ᱩᱛᱟᱹᱨᱚᱜᱼᱟ ᱠᱚ᱾ ᱞᱟᱹᱭᱟ ᱠᱚ ᱠᱟᱹᱱᱟᱹᱧ, ᱵᱟᱝᱟ ᱜᱚᱸᱥᱟᱭ, ᱟᱢ ᱟᱢ ᱛᱮᱢ ᱤᱱᱠᱟᱢ ᱡᱚᱝᱟᱜ ᱠᱟᱱᱟ, ᱦᱮᱸ ᱥᱮ? ᱟᱹᱛᱷᱟᱹᱲᱤ ᱞᱚᱯᱚᱜ ᱪᱚᱯᱚᱜ ᱠᱟᱛᱷᱟ ᱟᱞᱚᱢ ᱨᱚᱲᱟ᱾ ᱫᱷᱟᱹᱨᱛᱤ ᱟᱭᱳ ᱜᱮ ᱚᱞ ᱟᱠᱟᱫ ᱢᱮᱭᱟᱭ ᱡᱤᱵᱚᱱ ᱨᱮᱱᱟᱜ ᱞᱤᱠᱷᱚᱱ ᱢᱚᱞᱚᱝ᱾ ᱟᱢᱮᱢ ᱯᱚᱱᱰᱤᱛᱚᱜᱼᱟ, ᱟᱢᱮᱢ ᱯᱚᱱᱰᱤᱛ ᱟᱠᱟᱱᱟ, ᱮᱴᱟᱜ ᱦᱚᱲ ᱟᱢ ᱞᱮᱠᱟ ᱦᱚᱸ ᱯᱚᱱᱰᱤᱛ ᱜᱚᱜ ᱠᱟᱭ ᱢᱮ᱾ ᱦᱟᱭ ᱨᱮ ᱪᱚᱴ ᱪᱟᱸᱫᱚ᱾ ᱢᱚᱫᱚᱱ ᱫᱟ, ᱥᱚᱯᱚᱱ ᱫᱟ᱾ ᱢᱚᱦᱟᱯᱨᱚᱵᱷᱩ᱾ ᱢᱮᱱᱫᱟᱹᱧ, ᱢᱟ ᱛᱟᱦᱞᱮ ᱟᱹᱰᱤ ᱵᱚ ᱨᱚᱲ ᱠᱮᱜᱼᱟ, ᱮᱱᱟᱝ ᱦᱚᱸᱵᱚ ᱨᱚᱲ ᱠᱮᱜᱼᱟ, ᱩᱱᱟᱹᱜ ᱜᱷᱟᱹᱲᱤᱡ ᱮᱱᱟᱝ ᱵᱚ ᱫᱷᱮᱭᱟᱱ ᱠᱮᱜᱼᱟ᱾ ᱟᱫᱚ ᱱᱤᱛᱚᱜ ᱡᱟᱦᱟᱸ ᱠᱟᱱᱟ ᱥᱟᱛᱟᱢ, ᱚᱱᱟ ᱨᱮᱵᱚ ᱦᱤᱡᱩᱜᱼᱟ ᱢᱟ᱾ ᱦᱳᱭ, ᱚᱱᱛᱮ ᱥᱟᱛᱟᱢ ᱨᱮᱜᱮ ᱛᱚ ᱢᱤᱱᱟᱹᱧᱟ᱾ ᱵᱟᱢ ᱵᱩᱡᱷᱟᱹᱣ ᱫᱟᱲᱮᱭᱟᱹᱧ ᱠᱟᱱᱟ, ᱚᱠᱚᱭ ᱥᱟᱞᱟᱜ ᱤᱧ ᱨᱚᱯᱚᱲᱚᱜ ᱠᱟᱱᱟ, ᱵᱟᱢ ᱵᱩᱡᱷᱟᱹᱣ ᱫᱟᱲᱮᱭᱟᱹᱧ ᱠᱟᱱᱟ᱾ ᱥᱟᱛᱟᱢ ᱫᱚ ᱚᱱᱟ ᱜᱮ ᱠᱟᱱᱟ᱾ ᱥᱟᱛᱟᱢ ᱜᱮ ᱛᱚ, ᱚᱱᱟ ᱜᱮ᱾ ᱟᱢ ᱫᱚ ᱪᱮᱫ? ᱦᱟᱭ ᱵᱟᱵᱟ, ᱵᱟᱢ ᱵᱩᱡᱷᱟᱹᱣ ᱫᱟᱲᱮᱭᱟᱜ ᱠᱟᱱᱟ, ᱦᱟᱭ ᱨᱮ ᱪᱚᱴ ᱪᱟᱸᱫᱚ ᱠᱩᱱᱟᱹᱢᱤ᱾ ᱟᱫᱚ ᱱᱚᱣᱟ ᱜᱮᱢ ᱩᱫᱩᱜ ᱛᱟᱵᱚᱱᱟ? ᱦᱮᱸ, ᱚᱠᱚᱭ ᱥᱟᱞᱟᱜ ᱤᱧ ᱨᱚᱯᱚᱲᱚᱜ ᱠᱟᱱᱟ, ᱵᱟᱢ ᱧᱮᱞᱤᱧ ᱠᱟᱱᱟ? ᱵᱟᱢ ᱵᱩᱡᱷᱟᱹᱣ ᱫᱟᱲᱮᱭᱟᱜ ᱠᱟᱱ ᱛᱤᱧᱟᱹ ᱠᱟᱛᱷᱟ ᱠᱟᱹᱦᱱᱤ? ᱤᱧ ᱟᱯᱮ ᱵᱤᱜᱽᱜᱟᱱ ᱠᱟᱱᱟ ᱯᱮ ᱛᱚ? ᱤᱧᱟᱹᱜ ᱤᱧ ᱫᱚ ᱚᱱᱟ ᱫᱚ ᱵᱟᱹᱧ ᱞᱟᱹᱭᱮᱫ ᱫᱟᱫᱟ, ᱟᱢᱟᱜ ᱫᱟᱲᱮ, ᱦᱟᱯᱮ ᱱᱟᱥᱮᱭᱟᱜ ᱱᱚᱰᱮ ᱤᱭᱟᱹᱭ ᱢᱟᱵᱚᱱ᱾ ᱫᱟᱫᱟ, ᱢᱚᱫᱚᱱ ᱫᱟ, ᱡᱟᱜᱮ ᱟᱵᱚ ᱠᱟᱹᱢᱤ ᱦᱚᱨᱟ ᱥᱮᱫ ᱱᱤᱛᱚᱜ ᱵᱚ ᱞᱟᱦᱟ ᱤᱫᱤᱜ ᱠᱟᱱᱟ, ᱥᱟᱶᱛᱟ ᱮᱵᱷᱮᱱ᱾ ᱟᱨ ᱱᱚᱣᱟ ᱛᱟᱞᱟᱛᱮ ᱤᱧ ᱠᱟᱛᱷᱟᱧ ᱫᱚᱦᱚᱭ ᱞᱟᱹᱜᱤᱫᱚᱜ ᱠᱟᱱ ᱛᱟᱵᱚᱱᱟ᱾ ᱠᱟᱛᱷᱟ ᱫᱚ ᱱᱚᱣᱟ ᱠᱟᱱᱟ ᱫᱟᱫᱟ, ᱟᱢ ᱡᱟᱦᱟᱸ ᱮᱱᱟᱝ ᱠᱷᱚᱱ ᱫᱷᱮᱭᱟᱱ ᱠᱮᱫ ᱛᱟᱵᱚᱱᱟ, ᱱᱤᱛ ᱦᱚᱸ ᱫᱷᱮᱭᱟᱱ ᱟᱨ ᱵᱟᱹᱱᱤ ᱠᱚᱜᱮᱢ ᱨᱚᱲ ᱤᱫᱤᱭᱮᱫᱼᱟ, ᱱᱚᱣᱟ ᱠᱤ ᱟᱢᱟᱜ ᱵᱚᱸᱜᱟ ᱫᱟᱲᱮ ᱠᱟᱱᱟ? ᱚᱵᱚᱥᱥᱳᱭ, ᱚᱱᱟᱜᱮ ᱵᱚᱸᱜᱟ ᱫᱟᱲᱮ᱾ ᱱᱚᱣᱟ ᱫᱚ ᱵᱚᱸᱜᱟ ᱫᱟᱲᱮ ᱫᱚ ᱵᱟᱝ ᱠᱟᱱᱟ ᱛᱚ᱾ ᱚᱵᱚᱥᱥᱳᱭ᱾ ᱟᱢ ᱡᱟᱦᱟᱱᱟᱜ ᱩᱫᱩᱜ ᱥᱟᱱᱟᱭᱮᱫ ᱢᱮ ᱛᱟᱦᱮᱱᱟ, ᱛᱚ ᱟᱞᱮ ᱩᱫᱩᱜ ᱟᱞᱮᱢ᱾ ᱟᱞᱮ ᱠᱷᱟᱹᱞᱤ ᱩᱫᱩᱜ ᱟᱞᱮᱢ᱾ ᱦᱮᱸ, ᱨᱚᱲ ᱛᱮᱫᱚ ᱵᱟᱝ, ᱟᱢ ᱫᱚ ᱠᱷᱟᱹᱞᱤ ᱩᱫᱩᱜ ᱟᱞᱮᱢ, ᱦᱟᱛᱮ ᱠᱚᱞᱚᱢ ᱨᱮᱦᱚᱸ ᱩᱫᱩᱜ ᱟᱞᱮᱢ ᱡᱮ ᱱᱚᱣᱟ ᱫᱚ ᱵᱚᱸᱜᱟ ᱫᱟᱲᱮ ᱠᱟᱱᱟ᱾ ᱦᱳᱭ, ᱢᱟᱥᱮ ᱩᱫᱩᱜ ᱟᱞᱮᱢ᱾ ᱟᱢ ᱟᱞᱮ ᱩᱫᱩᱜ ᱮᱢ ᱠᱷᱚᱡ ᱠᱟᱱᱟ, ᱟᱞᱮ ᱧᱮᱧᱮᱞ ᱞᱮ ᱠᱷᱚᱡ ᱠᱟᱱᱟ᱾ ᱯᱩᱭᱞᱩ ᱱᱚᱰᱮᱧ ᱞᱟᱹᱭ ᱫᱚᱦᱚ ᱟᱵᱚᱱ ᱜᱮ ᱫᱤᱥᱚᱢ ᱦᱚᱲ ᱥᱟᱶᱛᱮ ᱱᱟᱥᱮᱭᱟᱜ, ᱫᱤᱥᱚᱢ ᱦᱚᱲᱤᱧ ᱞᱟᱹᱭ ᱫᱚᱦᱚ ᱟᱵᱚᱱ ᱜᱮ, ᱯᱩᱭᱞᱩ ᱤᱧ ᱫᱚ ᱢᱚᱫᱚᱱ ᱫᱟ ᱫᱚ ᱵᱟᱹᱧ ᱯᱷᱳᱱ ᱟᱠᱟᱫᱮ ᱛᱟᱦᱮᱱᱟ, ᱢᱚᱫᱚᱱ ᱫᱟ ᱜᱮ ᱤᱧ ᱯᱷᱳᱱ ᱠᱟᱛᱮ ᱱᱚᱣᱟᱭ ᱞᱟᱹᱭ ᱟᱹᱫᱤᱧ ᱛᱟᱦᱮᱱᱟ ᱡᱮ, "ᱨᱚᱵᱤᱱ ᱵᱟᱹᱵᱩ, ᱟᱢ ᱱᱚᱣᱟ ᱠᱚ ᱡᱟᱦᱟᱸᱢ ᱠᱟᱹᱢᱤ ᱠᱟᱱᱟ ᱟᱨ ᱢᱮᱱᱫᱟ ᱰᱟᱹᱱ ᱵᱟᱹᱱᱩᱜ ᱠᱚᱣᱟ, ᱵᱚᱸᱜᱟ ᱵᱟᱹᱱᱩᱜ ᱠᱚᱣᱟ, ᱤᱧ ᱩᱫᱩᱜ ᱟᱢᱟ᱾" ᱛᱚ ᱛᱤᱦᱤᱧ ᱟᱵᱚ ᱵᱚ ᱧᱮᱞᱟ ᱟᱹᱰᱤ ᱱᱤᱛᱚᱜ ᱢᱟᱱᱮ ᱪᱮᱫ ᱤᱧ ᱢᱮᱱᱟ, ᱚᱱᱠᱟᱱᱟᱜ ᱢᱤᱫᱴᱮᱱ ᱚᱠᱛᱚ ᱨᱮᱵᱚ ᱥᱮᱴᱮᱨ ᱟᱠᱟᱱᱟ᱾ ᱱᱤᱛᱚᱜ ᱢᱚᱫᱚᱱ ᱫᱟ ᱡᱟᱦᱟᱸ ᱛᱤᱱ ᱠᱷᱚᱱᱟᱜ ᱦᱮᱡ ᱟᱠᱟᱱᱟᱭ, ᱞᱟᱹᱭ ᱫᱚ 2:30 ᱵᱟᱡᱮ ᱥᱮᱫ ᱦᱮᱡ ᱟᱠᱟᱱᱟᱭ, ᱵᱤᱞᱚᱢ ᱠᱟᱛᱮ ᱜᱮ ᱦᱮᱡ ᱟᱠᱟᱱᱟᱭ, ᱮᱱᱛᱮ ᱨᱮᱦᱚᱸ ᱩᱱᱤ ᱡᱟᱦᱟᱸ ᱛᱤᱱᱟᱹᱜ ᱟᱭᱟᱜ ᱚᱠᱛᱚ ᱛᱟᱦᱮᱸ ᱞᱮᱱᱟ, ᱡᱟᱦᱟᱸ ᱛᱤᱱᱟᱹᱜ ᱟᱭᱟᱜ ᱞᱟᱹᱠᱛᱤ ᱛᱟᱦᱮᱸ ᱞᱮᱱᱟ, ᱚᱱᱟ ᱠᱷᱚᱱ ᱡᱟᱹᱥᱛᱤ ᱵᱚ ᱮᱢ ᱟᱠᱟᱫᱮᱭᱟ ᱟᱨ ᱟᱹᱰᱤ ᱜᱷᱟᱹᱲᱤᱡ ᱫᱷᱮᱭᱟᱱ ᱟᱠᱟᱫᱟᱭ ᱟᱨ ᱱᱤᱛ ᱦᱚᱸ ᱫᱷᱮᱭᱟᱱ ᱨᱮᱜᱮ ᱢᱮᱱᱟᱭ ᱠᱟᱫᱮᱭᱟ᱾ ᱱᱤᱛᱚᱜ ᱚᱱᱟᱛᱮ ᱢᱚᱫᱚᱱ ᱫᱟᱧ ᱱᱮᱦᱚᱨᱟᱭᱟ ᱡᱮ, ᱫᱟᱫᱟ, ᱟᱢ ᱡᱟᱦᱟᱸ ᱩᱫᱩᱜ ᱞᱟᱹᱜᱤᱫ ᱮᱢ ᱦᱮᱡ ᱟᱠᱟᱱᱟ, ᱦᱟᱱᱛᱮ ᱱᱟᱛᱮ ᱵᱟᱝ ᱠᱟᱛᱷᱟ ᱠᱟᱛᱮ, ᱦᱟᱱᱛᱮ ᱱᱟᱛᱮ ᱠᱟᱛᱷᱟ ᱵᱟᱝ ᱤᱫᱤ ᱠᱟᱛᱮ, ᱟᱢ ᱥᱟᱛᱟᱢ ᱨᱮ ᱫᱮᱞᱟ ᱨᱚᱯᱚᱲ ᱛᱟᱵᱚᱱ ᱢᱮ, ᱟᱢ ᱪᱮᱫ ᱮᱢ ᱩᱫᱩᱜ ᱫᱟᱲᱮᱭᱟᱵᱚᱱᱟ? ᱟᱞᱮ ᱵᱟᱞᱮ ᱯᱮᱥᱟᱨᱮᱫ ᱢᱮᱭᱟ, ᱟᱢ ᱟᱨ ᱯᱮᱥᱟᱨ ᱦᱚᱸ ᱵᱟᱞᱮ ᱢᱮᱛᱟᱢ ᱠᱟᱱᱟ ᱡᱮ ᱟᱢ ᱥᱮ ᱱᱚᱣᱟ ᱥᱮ ᱦᱟᱱᱟ ᱩᱫᱩᱜ ᱢᱮ᱾ ᱵᱟᱝ᱾ ᱟᱢ ᱠᱷᱟᱹᱞᱤ ᱱᱚᱣᱟ ᱩᱫᱩᱜ ᱟᱵᱚᱱ ᱢᱤᱫᱴᱮᱡ, ᱡᱟᱦᱟᱸ ᱫᱚ ᱟᱞᱮ ᱱᱚᱣᱟ ᱡᱮ ᱡᱟᱦᱟᱸᱭ ᱫᱤᱥᱚᱢ ᱦᱚᱲ ᱠᱚ ᱧᱮᱞᱮᱜᱼᱟ᱾ ᱦᱮᱸ? ᱟᱪᱪᱷᱟ, ᱴᱷᱤᱠ ᱟᱪᱷᱮ᱾ ᱡᱟᱦᱟᱸ ᱱᱚᱰᱮ ᱫᱤᱥᱚᱢ ᱦᱚᱲ ᱠᱚ ᱠᱚᱭᱚᱜ ᱟᱠᱟᱫᱼᱟ ᱱᱚᱣᱟ ᱧᱮᱞ ᱞᱟᱹᱜᱤᱫ, ᱛᱟᱺᱜᱤ ᱛᱟᱲᱟᱜ ᱨᱮ ᱢᱮᱱᱟᱜ ᱟᱠᱟᱫ ᱠᱚᱣᱟ, ᱛᱟᱺᱜᱤ ᱛᱟᱲᱟᱜ ᱨᱮᱠᱚ ᱛᱟᱦᱮᱸ ᱞᱮᱱᱟ᱾ ᱴᱷᱤᱠ, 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 ᱴᱷᱤᱠ᱾ ᱡᱟᱦᱟᱸ ᱫᱚ ᱫᱤᱥᱚᱢ ᱦᱚᱲ ᱛᱟᱞᱟᱨᱮ ᱵᱟᱵᱚ ᱩᱫᱩᱜ ᱫᱟᱲᱮᱭᱟᱜ ᱠᱟᱱᱟ, ᱚᱱᱟ ᱞᱟᱹᱜᱤᱫ ᱨᱚᱵᱤᱱ ᱦᱮᱢᱵᱨᱚᱢ ᱤᱠᱟᱹᱭ ᱠᱷᱚᱡ ᱠᱟᱱᱟ᱾ ᱤᱧ ᱞᱮᱠᱟᱱ ᱦᱚᱲ ᱴᱷᱮᱱ ᱵᱟᱝ ᱠᱮᱜ ᱟᱢ ᱛᱚ, ᱦᱮᱸ ᱥᱮ? ᱤᱧ ᱴᱷᱮᱱ ᱞᱩᱜᱩ ᱵᱩᱨᱩ ᱜᱷᱟᱱᱴᱟ ᱵᱟᱲᱮ ᱨᱮᱱ ᱵᱚᱸᱜᱟ ᱵᱩᱨᱩ, ᱫᱮᱵ ᱫᱮᱵᱟᱞᱤ ᱵᱚᱸᱜᱟ ᱵᱩᱨᱩ ᱤᱧ ᱴᱷᱮᱱ ᱠᱚ ᱪᱟᱞᱟᱜ ᱠᱟᱱᱟ, ᱡᱚᱛᱚ ᱯᱮᱥᱮᱱᱴ ᱠᱚ ᱪᱟᱞᱟᱜ ᱠᱟᱱᱟ᱾ ᱟᱢ ᱵᱟᱝ ᱟᱹᱫᱤᱧᱟᱢ ᱛᱚ, ᱛᱤᱱ ᱢᱟᱨᱟᱝ ᱫᱷᱮᱭᱟᱱ ᱫᱟᱲᱮᱢ ᱧᱟᱢ ᱟᱠᱟᱫ? ᱤᱧ ᱫᱚ ᱵᱤᱫᱩ ᱠᱟᱹᱱᱟᱹᱧ, ᱤᱧ ᱫᱚ ᱪᱟᱸᱫᱟᱱ ᱠᱩᱝᱠᱤ ᱠᱟᱹᱱᱟᱹᱧ, ᱫᱷᱟᱹᱨᱛᱤ ᱯᱩᱨᱤ ᱫᱮᱵ ᱫᱟᱫᱟ, ᱚᱱᱟ ᱠᱚ ᱥᱟᱛᱟᱢ ᱵᱟᱝ ᱨᱚᱲ ᱠᱟᱛᱮ ᱡᱟᱦᱟᱸ ᱟᱵᱚ ᱵᱚ ᱨᱚᱯᱚᱲ ᱠᱟᱱᱟ, ᱚᱱᱟ᱾ ᱵᱟᱝ, ᱚᱱᱟ ᱜᱮᱞᱮ ᱨᱚᱯᱚᱲ ᱠᱟᱱᱟ᱾ ᱦᱳᱭ, ᱦᱳᱭ᱾ ᱢᱟ᱾ ᱢᱤᱫᱴᱮᱡ ᱩᱫᱩᱜ ᱠᱟᱛᱷᱟ, ᱢᱤᱫᱴᱮᱡ ᱠᱟᱛᱷᱟ ᱛᱟᱦᱮᱸ ᱠᱟᱱ ᱛᱟᱞᱮᱭᱟ ᱛᱚ ᱟᱨᱠᱤ᱾ ᱛᱟᱦᱮᱸ ᱠᱟᱱ ᱛᱟᱞᱮᱭᱟ᱾ ᱢᱤᱫᱴᱷᱮᱱ ᱩᱫᱩᱜ ᱠᱟᱛᱷᱟ ᱛᱟᱦᱮᱸ ᱠᱟᱱᱟ? ᱦᱳᱭ᱾ ᱟᱫᱚ ᱟᱠᱚ ᱠᱚ ᱠᱟᱛᱷᱟ ᱠᱚᱣᱟ, ᱢᱟᱱᱮ ᱟᱵᱚ ᱫᱚ ᱱᱩᱭ ᱥᱟᱶ ᱫᱚᱵᱚ ᱠᱟᱛᱷᱟ ᱠᱚᱣᱟ, ᱩᱱᱤ ᱫᱚ ᱟᱨᱦᱚᱸ ᱟᱡᱨᱮᱱ, ᱪᱮᱫ ᱤᱧ ᱢᱮᱱᱟ, ᱟᱡᱨᱮᱱ ᱥᱚᱸᱜᱮ ᱥᱟᱛᱷᱤ ᱟᱡᱨᱮᱱ ᱧᱟᱢ ᱠᱟᱜ ᱠᱚᱣᱟ᱾ ᱡᱮᱢᱚᱱ ᱟᱵᱚ ᱧᱮᱞ ᱥᱟᱱᱟ ᱟᱠᱟᱫ ᱵᱚᱱᱟ, ᱤᱧ ᱧᱮᱞ ᱥᱟᱱᱟ ᱟᱠᱟᱫᱤᱧᱟ, ᱛᱚ ᱟᱵᱤᱱ ᱵᱮᱱ ᱦᱮᱡ ᱟᱠᱟᱱᱟ, ᱦᱟᱹᱱᱤ ᱟᱵᱚᱨᱮᱱ ᱦᱟᱲᱟᱢᱮ ᱦᱮᱡ ᱟᱠᱟᱱ ᱛᱟᱵᱚᱱᱟ, ᱠᱚᱲᱟ ᱦᱟᱲᱟᱢ᱾ ᱟᱢ ᱛᱚ ᱥᱤᱨᱡᱚᱱ ᱵᱟᱥᱠᱮ ᱚᱴᱟᱝ ᱫᱟᱲᱮᱭᱟᱹᱧᱟᱢ ᱥᱮ ᱵᱟᱝ? ᱥᱤᱨᱡᱚᱱ ᱫᱚ ᱵᱟᱹᱜᱤᱭ ᱢᱮ, ᱱᱚᱰᱮ ᱥᱤᱨᱡᱚᱱ ᱢᱤᱨᱡᱚᱱ ᱫᱚ ᱵᱟᱹᱱᱩᱭᱟ, ᱱᱚᱰᱮ ᱟᱢ ᱢᱮᱱᱟᱢᱟ, ᱤᱧ ᱢᱮᱱᱟᱹᱧᱟ᱾ ᱦᱮᱸ, ᱚᱵᱚᱥᱥᱳᱭ᱾ ᱠᱟᱛᱷᱟ ᱞᱮᱫᱟ ᱞᱟᱝ ᱟᱞᱟᱝ ᱵᱟᱱᱟ ᱦᱚᱲ᱾ ᱦᱳᱭ᱾ ᱱᱚᱰᱮ ᱫᱚ ᱥᱚᱯᱚᱱ ᱫᱟ ᱦᱚᱸ ᱵᱟᱹᱧ ᱢᱮᱛᱟᱭ ᱠᱟᱱᱟ᱾ ᱦᱮᱸ᱾ ᱥᱚᱯᱚᱱ ᱫᱟᱧ ᱢᱮᱛᱟᱜ ᱢᱮᱭᱟ ᱟᱢ ᱡᱟᱦᱟᱱᱟᱜ? ᱵᱟᱝ, ᱵᱟᱝ, ᱵᱟᱝ᱾ ᱪᱚᱢᱯᱟ ᱢᱟᱹᱭ ᱢᱮᱱ ᱠᱟᱫᱮᱭᱟ ᱱᱤᱛ ᱫᱷᱟᱹᱨᱤᱡ ᱛᱮ? ᱵᱟᱝ᱾ ᱚᱠᱚᱭ ᱛᱟᱹᱞᱤᱧ ᱞᱤᱧ ᱨᱚᱯᱚᱲ ᱠᱟᱱᱟ? ᱢᱚᱫᱚᱱ ᱦᱮᱢᱵᱨᱚᱢ ᱵᱷᱟᱨᱥᱮᱥ ᱨᱚᱵᱤᱱ ᱦᱮᱢᱵᱨᱚᱢ᱾ ᱵᱟᱥ᱾ ᱨᱚᱵᱤᱱ ᱦᱮᱢᱵᱨᱚᱢ᱾ ᱢᱟ᱾ ᱟᱞᱟᱝ ᱵᱷᱤᱛᱟᱹᱨ ᱨᱮᱱᱟᱜ ᱠᱟᱱᱟ᱾ ᱢᱟ᱾ ᱟᱨ ᱫᱤᱥᱚᱢ ᱦᱚᱲ ᱠᱚ ᱧᱮᱞᱮᱫ ᱞᱟᱝᱟ᱾ ᱧᱮᱞᱮᱫ ᱞᱟᱝᱟ᱾ ᱴᱷᱤᱠ ᱜᱮᱭᱟ? ᱦᱮᱸ᱾ ᱛᱟᱦᱞᱮ ᱟᱞᱟᱝ ᱵᱷᱤᱛᱟᱹᱨ ᱨᱮ ᱠᱟᱱᱟ᱾ ᱛᱟᱦᱞᱮ ᱵᱟᱢ ᱪᱤᱴ ᱦᱚᱪᱚ ᱫᱟᱲᱮᱭᱟᱫᱤᱧᱟ? ᱥᱤᱠᱟᱹᱨ ᱠᱮᱫᱟᱢ ᱵᱟᱹᱧ ᱪᱤᱴ ᱦᱚᱪᱚ ᱫᱟᱲᱮᱭᱟᱢᱟ᱾ ᱪᱮᱫᱟᱜ ᱦᱚᱲ ᱠᱚ ᱚᱯᱚᱢᱟᱱ ᱢᱮᱭᱟ? ᱤᱧ ᱚᱯᱚᱢᱟᱱ ᱫᱚ ᱪᱮᱫ ᱮᱢ ᱵᱩᱡᱷᱟᱹᱣ ᱫᱟ? ᱪᱮᱫ ᱨᱮᱱᱟᱜ ᱚᱯᱚᱢᱟᱱ? ᱱᱚᱣᱟ ᱡᱚᱛᱚ ᱠᱷᱚᱱ ᱢᱟᱨᱟᱝ ᱯᱟᱹᱛᱭᱟᱹᱣ, ᱟᱢᱟᱜ ᱫᱟᱲᱮ ᱥᱚᱫᱚᱨᱚᱜᱼᱟ, ᱟᱢᱟᱜ ᱫᱟᱲᱮ ᱥᱚᱫᱚᱨᱚᱜᱼᱟ᱾ ᱵᱟᱝᱟ, ᱚᱱᱟ ᱫᱚ ᱵᱷᱩᱞ ᱠᱟᱛᱷᱟ ᱠᱟᱱ ᱛᱟᱞᱟᱝᱟ᱾ ᱵᱷᱩᱞ ᱠᱟᱛᱷᱟ ᱫᱚ ᱵᱟᱝ ᱠᱟᱱᱟ, ᱤᱧ ᱱᱮᱦᱚᱨᱟᱢ ᱠᱟᱱᱟ ᱫᱟᱫᱟ᱾ ᱟᱢ, ᱟᱪᱪᱷᱟ, ᱱᱚᱣᱟ ᱞᱟᱹᱭ ᱢᱮ ᱛᱟᱦᱞᱮ, ᱡᱩᱫᱤ ᱵᱷᱩᱞ ᱠᱟᱛᱷᱟᱢ ᱢᱮᱱᱫᱟ, ᱟᱪᱪᱷᱟ, ᱫᱟᱲᱮᱭᱟᱜ ᱟᱢ ᱥᱮ ᱵᱟᱢ ᱫᱟᱲᱮᱭᱟᱜᱼᱟ? ᱪᱤᱴ ᱦᱚᱪᱚᱢ ᱫᱟᱲᱮᱭᱟᱜᱼᱟ ᱥᱮ ᱵᱟᱝ? ᱦᱮᱸ? ᱪᱤᱴ ᱦᱚᱪᱚᱢ ᱫᱟᱲᱮᱭᱟᱜᱼᱟ ᱥᱮ ᱵᱟᱝ? ᱞᱟᱹᱭ ᱞᱮᱫᱟᱢ ᱛᱚ, ᱪᱤᱴ ᱦᱚᱪᱚ ᱢᱤᱭᱟᱹᱧ᱾ ᱞᱟᱹᱭ ᱞᱮᱫᱟᱢ ᱛᱚ? ᱚᱵᱚᱥᱥᱳᱭ᱾ ᱞᱟᱹᱭ ᱞᱮᱫᱟᱢ ᱚᱵᱚᱥᱥᱳᱭ᱾ ᱦᱳᱭ᱾ ᱤᱧᱟᱹᱜ ᱡᱟᱦᱟᱸ ᱜᱩᱥᱲᱟᱹ ᱛᱷᱟᱱ ᱠᱚ ᱪᱟᱞᱟᱜᱼᱟ ᱵᱟᱵᱟ᱾ ᱚᱸᱰᱮ ᱠᱚ ᱪᱤᱰᱤᱨᱟ? ᱦᱳᱭ᱾ ᱪᱤᱰᱤᱨᱟ ᱠᱚ ᱛᱚ? ᱟᱪᱪᱷᱟ, ᱴᱷᱤᱠ ᱟᱪᱷᱮ, ᱤᱧᱮᱢ ᱪᱤᱴ ᱦᱚᱪᱚ ᱫᱟᱲᱮᱭᱟᱹᱧᱟ ᱱᱤᱛᱚᱜ? ᱵᱟᱝ ᱥᱮ ᱦᱮᱸ? ᱵᱟᱝᱟ, ᱡᱮᱦᱮᱛᱩ ᱵᱟᱝᱟ᱾ ᱫᱤᱥᱚᱢ ᱯᱮᱲᱟ ᱠᱚ ᱦᱮᱡ ᱫᱤᱥᱚᱢ ᱯᱮᱲᱟ ᱛᱟᱞᱟ ᱨᱮᱜᱮᱧ ᱞᱟᱹᱭᱫᱟ, ᱩᱱᱠᱩ ᱡᱚᱛᱚ᱾ ᱟᱪᱪᱷᱟ, ᱦᱟᱯᱮ, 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 ᱱᱟᱥᱮ, ᱱᱟᱥᱮ᱾ ᱟᱪᱪᱷᱟ, ᱫᱤᱥᱚᱢ ᱯᱮᱲᱟ ᱟᱯᱮ ᱡᱚᱛᱚ ᱦᱚᱲ ᱯᱮ ᱠᱷᱚᱡᱚᱜ ᱠᱟᱱ ᱜᱮᱭᱟ ᱥᱮ ᱱᱚᱣᱟ ᱜᱮ ᱡᱮ ᱨᱚᱵᱤᱱ ᱦᱮᱢᱵᱨᱚᱢ ᱪᱤᱴ ᱦᱚᱪᱚᱭ ᱢᱮ? ᱟᱞᱮ ᱯᱨᱚᱢᱟᱱ ᱧᱟᱢ ᱞᱟᱹᱜᱤᱫ ᱞᱮ ᱦᱮᱡ ᱟᱠᱟᱱᱟ᱾ ᱦᱮᱸ, ᱠᱷᱚᱡᱚᱜ ᱠᱟᱱᱟᱞᱮ, ᱠᱷᱚᱡᱚᱜ ᱠᱟᱱᱟᱞᱮ᱾ ᱠᱷᱚᱡᱚᱜ ᱠᱟᱱᱟ, ᱠᱷᱚᱡᱚᱜ ᱠᱟᱱᱟᱞᱮ᱾ ᱟᱯᱮ ᱱᱟᱥᱮ ᱟᱞᱚ ᱯᱮ ᱠᱚᱢᱟ᱾ ᱥᱟᱶᱛᱟ ᱮᱵᱷᱮᱱ ᱱᱚᱰᱮ ᱡᱟᱜᱮ ᱢᱮᱱᱟᱜ ᱟᱠᱟᱫ ᱠᱚᱣᱟ, ᱩᱱᱠᱩ ᱡᱚᱛᱚ ᱦᱚᱲ ᱠᱚ ᱠᱷᱚᱡᱚᱜ ᱠᱟᱱᱟ ᱨᱚᱵᱤᱱ ᱦᱮᱢᱵᱨᱚᱢ ᱪᱤᱴ ᱦᱚᱪᱚᱭᱮᱢ᱾ ᱡᱚᱛᱚ ᱠᱚ ᱨᱮᱵᱮᱱ ᱜᱮᱭᱟ᱾ ᱠᱷᱚᱡᱚᱜ ᱠᱟᱱᱟᱞᱮ, ᱡᱚᱠᱷᱚᱱ ᱞᱟᱭᱤᱵᱷ ᱪᱟᱹᱞᱩᱜ ᱠᱟᱱᱟ, ᱟᱢ ᱧᱮᱞ ᱢᱮ ᱞᱟᱭᱤᱵᱷ ᱨᱮ, ᱟᱢ ᱪᱤᱴ ᱨᱮᱫᱚ ᱞᱟᱭᱤᱵᱷ ᱨᱮ᱾ ᱛᱮᱦᱮᱧ ᱤᱧᱟᱝ ᱥᱠᱩᱞ ᱠᱩᱢᱦᱚᱭ ᱠᱟᱛᱮᱧ ᱦᱮᱡ ᱟᱠᱟᱱᱟ, ᱛᱮᱦᱮᱧ ᱤᱧ ᱢᱤᱫᱴᱮᱡ ᱥᱠᱩᱞ ᱨᱤᱧ ᱠᱟᱹᱢᱤ ᱜᱮᱭᱟ, ᱢᱮᱱᱠᱷᱟᱱ ᱛᱮᱦᱮᱧ ᱡᱟᱦᱟᱸ ᱯᱨᱚᱢᱟᱱ ᱮᱠᱷᱚᱱᱳ ᱱᱤᱱ ᱫᱷᱟᱹᱵᱤᱡ ᱛᱮᱦᱚᱸ ᱯᱨᱚᱢᱟᱱ ᱫᱚ ᱟᱵᱚᱱᱤᱡ ᱢᱚᱫᱚᱱ ᱦᱮᱢᱵᱨᱚᱢ ᱜᱚᱢᱠᱮ ᱵᱟᱭ ᱮᱢ ᱫᱟᱲᱮᱭᱟᱫᱟᱭ, ᱵᱟ ᱵᱟᱭ ᱮᱢ ᱞᱟᱹᱜᱤᱫᱚᱜ ᱠᱟᱱᱟᱭ, ᱪᱮᱫ ᱠᱟᱨᱚᱱ ᱛᱮ ᱵᱟᱞᱮ ᱵᱟᱲᱟᱭᱟ᱾ ᱟᱨ ᱢᱤᱫ ᱫᱷᱟᱣ ᱤᱧ ᱱᱮᱦᱚᱨᱟᱢ ᱠᱟᱱᱟ ᱢᱚᱫᱚᱱ ᱦᱮᱢᱵᱨᱚᱢ ᱜᱚᱢᱠᱮ, ᱤᱧ ᱨᱚᱵᱤᱱ ᱢᱟᱱᱰᱤ, ᱦᱩᱜᱽᱞᱤ ᱠᱷᱚᱱᱟᱜ ᱤᱧ ᱦᱮᱡ ᱟᱠᱟᱱᱟ, ᱦᱩᱜᱽᱞᱤ ᱰᱤᱥᱴᱨᱤᱠᱴ ᱠᱷᱚᱱ᱾ ᱟᱹᱵᱤᱱᱟᱜ ᱯᱨᱚᱢᱟᱱ ᱧᱮᱞ ᱞᱟᱹᱜᱤᱫ ᱛᱮᱜᱮᱞᱤᱧ ᱦᱮᱡ ᱟᱠᱟᱱᱟ᱾ ᱟᱨ ᱛᱮᱦᱮᱧ ᱡᱟᱦᱟᱸ ᱱᱚᱣᱟ ᱢᱤᱫᱴᱮᱱ ᱢᱟᱨᱟᱝ ᱪᱮᱞᱮᱧᱡᱽ ᱮ ᱦᱟᱛᱟᱣ ᱠᱟᱫᱟ ᱟᱵᱚᱱᱤᱡ ᱨᱚᱵᱤᱱ ᱦᱮᱢᱵᱨᱚᱢ ᱜᱚᱢᱠᱮ, ᱚᱱᱟᱨᱮ ᱟᱹᱵᱤᱱ ᱥᱮᱨᱮᱧ ᱠᱚ ᱥᱮ ᱠᱟᱛᱷᱟ ᱠᱚ ᱵᱟᱝ ᱵᱟᱹᱲᱛᱤ ᱠᱟᱛᱮ ᱚᱱᱟ ᱯᱨᱚᱢᱟᱱ ᱮᱢ ᱵᱤᱱ᱾ ᱥᱮ ᱥᱮᱨᱮᱧ ᱠᱟᱛᱮ ᱜᱮ ᱢᱟᱞᱮᱢ ᱪᱤᱱᱦᱟᱹ ᱦᱚᱪᱚ ᱞᱮᱭᱟ᱾ ᱳᱠᱮ, ᱟᱞᱮ ᱨᱮᱵᱮᱱ ᱢᱮᱱᱟᱜ ᱞᱮᱭᱟ᱾ ᱜᱚᱢᱠᱮ, ᱱᱩᱭ ᱟᱵᱚ 2 ᱢᱤᱱᱤᱴ ᱵᱚ ᱮᱢᱟᱭᱟ, ᱥᱮᱨᱮᱧ ᱠᱟᱛᱮ ᱟᱵᱚ ᱪᱤᱱᱦᱟᱹ ᱦᱚᱪᱚ ᱵᱚᱱ ᱞᱟᱹᱜᱤᱫ, ᱥᱮ ᱚᱴᱟᱝ ᱵᱚᱱ ᱞᱟᱹᱜᱤᱫ, ᱪᱟᱦᱮ ᱜᱚᱡ ᱞᱮᱢ᱾ ᱪᱚᱞᱚ᱾ ᱢᱟ, ᱨᱮᱰᱤ ᱢᱮᱱᱟᱭᱟ᱾ ᱠᱚᱲᱟ ᱢᱚᱴᱟᱣ ᱠᱟᱛᱮ ᱢᱮᱱᱟᱭᱟ ᱨᱚᱵᱤᱱ ᱦᱮᱢᱵᱨᱚᱢ᱾ ᱦᱮᱸ ᱵᱚᱭᱦᱟ, ᱵᱚᱭᱦᱟ, ᱥᱩᱞᱩᱠ ᱥᱟᱹᱜᱟᱹᱭ᱾ ᱥᱩᱞᱩᱠ ᱚᱲᱟᱜ ᱨᱮ ᱫᱟᱫᱟ, ᱱᱚᱣᱟ ᱫᱚ ᱪᱮᱞᱮᱧᱡᱽ ᱠᱟᱱᱟ᱾ ᱱᱚᱣᱟ ᱫᱚ ᱪᱮᱞᱮᱧᱡᱽ ᱠᱟᱱᱟ᱾ ᱥᱩᱞᱩᱠ ᱟᱢ ᱥᱟᱶᱛᱮ ᱤᱧᱟᱹᱜ ᱟᱹᱰᱤ ᱥᱩᱞᱩᱠ ᱢᱮᱱᱟᱜᱼᱟ᱾ ᱛᱤᱦᱤᱧ ᱯᱮᱲᱟ ᱢᱮᱭᱟ, ᱟᱢ ᱫᱚᱦᱚ ᱢᱤᱭᱟᱹᱧ᱾ ᱫᱟᱫᱟ ᱠᱟᱱᱟᱢ, ᱢᱟᱱᱟᱣᱮᱫ ᱢᱤᱭᱟᱹᱧ ᱫᱤᱥᱚᱢ ᱦᱚᱲ ᱛᱟᱞᱟᱨᱮ, ᱤᱧ ᱫᱟᱫᱟ ᱠᱟᱱᱟᱭ᱾ ᱢᱚᱫᱚᱱ ᱦᱮᱢᱵᱨᱚᱢ ᱤᱧ ᱫᱟᱫᱟ ᱠᱟᱱᱟᱭ᱾ ᱚᱱᱟ ᱨᱮᱱᱟᱜ ᱪᱮᱫ ᱦᱚᱸ ᱚᱥᱚᱢᱢᱟᱱ ᱵᱟᱹᱱᱩᱜᱼᱟ᱾ ᱫᱟᱫᱟ ᱠᱟᱱᱟᱢ, ᱠᱟᱱᱟᱢ᱾ ᱟᱢ ᱩᱫᱩᱜ ᱢᱮ ᱫᱟᱫᱟ, ᱫᱟᱲᱮ ᱛᱟᱢ᱾ ᱟᱨ ᱟᱪᱪᱷᱟ, ᱢᱚᱫᱚᱱ ᱦᱮᱢᱵᱨᱚᱢ ᱜᱚᱢᱠᱮ, ᱡᱚᱦᱟᱨ ᱜᱮ᱾ ᱟᱨ ᱢᱤᱫ ᱫᱷᱟᱣ ᱞᱤᱧ ᱡᱚᱦᱟᱨ ᱟᱹᱵᱤᱱ ᱠᱟᱱᱟ᱾ ᱟᱹᱵᱤᱱᱟᱜ ᱚᱥᱩᱵᱤᱫᱷᱟ ᱚᱠᱟᱴᱟᱝ? ᱟᱞᱮ ᱯᱨᱚᱢᱟᱱ ᱞᱮ ᱠᱷᱚᱡᱚᱜ ᱠᱟᱱᱟ, ᱛᱚ ᱟᱹᱵᱤᱱ ᱪᱤᱰᱤᱨ ᱦᱚᱪᱚᱭᱮ ᱵᱤᱱ᱾ ᱟᱨ ᱵᱟᱝᱠᱷᱟᱱ ᱚᱴᱟᱝ ᱮ ᱵᱤᱱ᱾ ᱟᱡ ᱜᱮ ᱯᱷᱳᱱ ᱠᱟᱛᱮ ᱞᱟᱹᱭ ᱫᱟ᱾ ᱦᱮᱸ᱾ ᱟᱵᱚ ᱛᱚ ᱵᱟᱵᱚ ᱯᱷᱳᱱ ᱠᱟᱫᱮᱭᱟ᱾ ᱟᱹᱵᱤᱱᱟᱜ ᱡᱟᱦᱟᱸ ᱵᱚᱸᱜᱟ ᱫᱟᱲᱮ, ᱚᱱᱟ ᱵᱚᱸᱜᱟ ᱫᱟᱲᱮ, ᱚᱱᱟ ᱵᱚᱸᱜᱟ ᱡᱳᱨ ᱛᱮ, ᱚᱱᱟ ᱵᱚᱸᱜᱟ ᱫᱟᱲᱮᱭᱟᱜ ᱢᱟᱱᱛᱟᱨ ᱠᱷᱚᱢᱚᱛᱟ ᱛᱮ ᱟᱹᱵᱤᱱ ᱫᱮᱠᱷᱟᱣ ᱵᱤᱱ᱾ ᱱᱤᱱᱟᱹᱜ ᱥᱩᱨ ᱨᱮ ᱢᱮᱱᱟᱹᱧᱟ ᱚᱱᱟ ᱦᱚᱸ᱾ ᱟᱪᱪᱷᱟ, ᱵᱟᱱ ᱛᱚᱢ ᱢᱟᱨᱟᱣ ᱫᱟᱲᱮᱭᱟᱜᱼᱟ? ᱵᱟᱱ ᱛᱚᱢ ᱢᱮᱱᱟ, ᱢᱟᱨᱟᱣ ᱫᱟᱲᱮᱭᱟᱜ ᱟᱢ ᱥᱮ? ᱢᱟ᱾ ᱟᱨᱚᱧ ᱥᱩᱨᱩᱜᱼᱟ? ᱥᱩᱨᱩᱜ ᱟᱹᱧ, ᱢᱟ᱾ ᱢᱟᱨᱟᱣ ᱢᱮ ᱵᱟᱱ᱾ ᱟᱢ ᱢᱟᱨᱟᱣ ᱢᱮ ᱵᱟᱱ᱾ ᱢᱟ, ᱵᱟᱱ ᱢᱟᱨᱟᱣ ᱢᱮ᱾ Don't touch, but don't touch. ᱢᱟ, ᱵᱟᱱ ᱢᱟᱨᱟᱣᱤᱧ ᱢᱮ᱾ ᱛᱤᱱ ᱯᱚᱨᱢᱟᱱᱚ ᱟᱨ ᱯᱟᱨ ᱞᱟᱲᱟᱭ᱾ ᱪᱚᱞᱚ᱾ ᱢᱟ, ᱵᱟᱱ ᱢᱟᱨᱟᱣ ᱢᱮ᱾ ᱡᱚᱴᱮᱫ ᱠᱷᱟᱹᱞᱤ ᱵᱟᱢ ᱧᱟᱢᱟ᱾ ᱦᱮᱸ ᱥᱮ ᱫᱟᱫᱟ? ᱡᱚᱴᱮᱫ ᱵᱟᱝ᱾ ᱵᱟᱝ, ᱡᱚᱴᱮᱫ ᱫᱚ ᱟᱢ ᱦᱚᱸ ᱵᱟᱹᱧ ᱡᱚᱴᱮᱫ ᱢᱮᱭᱟ, ᱤᱧ ᱦᱚᱸ ᱵᱟᱹᱧ ᱡᱚᱴᱮᱫ ᱢᱮᱭᱟ᱾ ᱟᱵᱚ ᱫᱚ ᱦᱚᱲᱢᱚ ᱦᱚᱲᱢᱚ ᱫᱚ ᱵᱟᱵᱚ ᱞᱟᱹᱲᱦᱟᱹᱭ ᱠᱟᱱᱟ ᱫᱟᱫᱟ᱾ ᱥᱮ ᱥᱚᱯᱚᱱ ᱫᱟ? ᱟᱵᱚ ᱠᱟᱛᱷᱟ ᱵᱚ ᱛᱟᱯᱟᱢ ᱠᱟᱱᱟ᱾ ᱟᱵᱚ ᱯᱮᱲᱟ ᱠᱟᱱᱟ, ᱟᱢ ᱦᱚᱸ ᱫᱟᱫᱟ, ᱩᱱᱤ ᱦᱚᱸ ᱫᱟᱫᱟ, ᱱᱩᱭ ᱦᱚᱸ ᱫᱟᱫᱟ᱾ ᱜᱟᱛᱮ ᱠᱟᱱᱟ᱾ ᱟᱫᱚ ᱱᱚᱰᱮ ᱛᱟᱯᱟᱢ ᱵᱟᱝ᱾ ᱤᱧ ᱡᱟᱦᱟᱱᱟᱜ ᱵᱟᱹᱲᱤᱡ ᱠᱟᱛᱷᱟᱧ ᱞᱟᱹᱭ ᱠᱟᱜ ᱯᱮᱭᱟ? ᱡᱟᱦᱟᱱᱟᱜ ᱵᱟᱹᱲᱤᱡ ᱤᱧ ᱵᱮᱵᱚᱦᱟᱨ ᱠᱟᱜ ᱟᱯᱮ ᱥᱟᱶᱛᱮ? ᱵᱟᱵᱟ, ᱚᱱᱟ ᱠᱚ ᱡᱚᱛᱚ ᱟᱞᱮᱭᱟᱜ ᱢᱮᱫ ᱢᱮᱱᱟᱜ ᱠᱟᱜᱼᱟ᱾ ᱠᱮᱢᱤᱠᱮᱞ ᱡᱩᱫᱤ ᱱᱚᱰᱮ ᱤᱭᱩᱡᱟᱭ ᱫᱟᱫᱟ, ᱛᱟᱦᱚᱞᱮ ᱚᱱᱟ ᱨᱮᱱᱟᱜ ᱢᱟ ᱯᱷᱮᱨ ᱯᱚᱨᱤᱱᱟᱢ ᱮᱴᱟᱜ ᱜᱮ ᱦᱩᱭᱩᱜᱼᱟ᱾ ᱚᱱᱟ ᱢᱟ ᱡᱚᱛᱚ ᱦᱚᱲ ᱵᱚ ᱵᱟᱲᱟᱭᱟ ᱡᱮ ᱥᱟᱭᱮᱱᱥ ᱥᱟᱶᱛᱮ ᱠᱷᱮᱞᱣᱟᱲ, ᱥᱟᱭᱮᱱᱥ ᱥᱟᱶᱛᱮ ᱵᱤᱥᱥᱟᱥᱜᱷᱟᱛᱚᱠ, ᱚᱱᱟ ᱵᱟᱭ ᱦᱩᱭ ᱫᱟᱲᱮᱭᱟᱜᱼᱟ᱾ ᱥᱟᱹᱨᱤᱜᱮ ᱟᱢ ᱴᱷᱮᱱ ᱫᱟᱲᱮ ᱢᱮᱱᱟᱜᱼᱟ, ᱚᱞᱚᱠᱤᱠ᱾ ᱚᱱᱟ ᱢᱟ ᱞᱚᱠᱤᱠ ᱵᱟᱝ ᱠᱟᱱᱟ, ᱚᱱᱟ ᱢᱟ ᱞᱚᱠᱤᱠ ᱠᱟᱱ᱾ ᱠᱮᱢᱤᱠᱮᱞ ᱡᱩᱫᱤ ᱩᱱᱤ ᱤᱭᱩᱡᱽ ᱮᱫᱟᱭ, ᱛᱟᱦᱚᱞᱮ ᱞᱚᱠᱤᱠ ᱠᱟᱱᱟ᱾ ᱠᱮᱢᱤᱠᱮᱞ ᱛᱮᱢᱟ ᱟᱢ ᱦᱚᱸᱧ, ᱟᱡ ᱦᱚᱸᱧ ᱫᱟᱲᱮᱭᱟᱭᱟ, ᱛᱟᱨ ᱢᱟᱱᱮ ᱠᱤ ᱤᱧ ᱵᱚᱸᱜᱟ ᱫᱟᱲᱮ ᱢᱮᱱᱟᱜ ᱛᱤᱧᱟ? ᱚᱱᱟ ᱢᱟ ᱡᱚᱛᱚ ᱦᱚᱲ ᱥᱟᱶᱛᱟ ᱮᱵᱷᱮᱱ, ᱟᱨ ᱢᱤᱫᱴᱮᱡ ᱠᱟᱛᱷᱟ, ᱠᱮᱢᱤᱠᱮᱞ ᱫᱚ ᱟᱹᱞᱤᱧ ᱴᱷᱮᱱ ᱦᱚᱸ ᱢᱮᱱᱟᱜᱼᱟ᱾ ᱦᱳᱭ᱾ ᱱᱤᱱ ᱫᱷᱟᱹᱵᱤᱡ ᱦᱚᱸ ᱢᱮᱱᱟᱜᱼᱟ᱾ ᱟᱹᱞᱤᱧ ᱡᱩᱫᱤ ᱚᱱᱟ ᱠᱮᱢᱤᱠᱮᱞ ᱢᱚᱫᱚᱱ ᱦᱮᱢᱵᱨᱚᱢ ᱜᱚᱢᱠᱮ ᱞᱤᱧ ᱡᱚᱢ ᱦᱚᱪᱚᱭᱮ ᱠᱷᱟᱱ, ᱛᱟᱦᱚᱞᱮ ᱥᱮᱛᱟᱜ ᱠᱷᱚᱱᱟᱜ ᱮ ᱪᱤᱰᱤᱨᱟ᱾ ᱦᱳᱭ, ᱦᱳᱭ᱾ ᱨᱚᱵᱤᱱ ᱦᱮᱢᱵᱨᱚᱢ ᱜᱚᱢᱠᱮ ᱮᱡ ᱮ ᱢᱤᱫ ᱰᱟᱠᱛᱟᱨ ᱦᱚᱸ ᱠᱟᱱᱟᱭ᱾ ᱩᱱᱟᱹᱜ ᱨᱤᱠᱥ ᱤᱧ ᱦᱟᱛᱟᱣ ᱠᱟᱜ, ᱥᱟᱶᱛᱟ ᱮᱵᱷᱮᱱ ᱟᱹᱰᱤ ᱨᱤᱠᱥ ᱤᱧ ᱦᱟᱛᱟᱣ ᱠᱟᱜ, ᱱᱤᱱᱟᱹᱜ ᱥᱩᱯᱩᱨ ᱨᱮ ᱚᱡᱷᱟ ᱥᱟᱢᱟᱝ ᱨᱮ ᱚᱠᱚᱭ ᱦᱚᱸ ᱵᱟᱠᱚ ᱦᱮᱡ ᱫᱟᱲᱮ ᱟᱠᱟᱫ᱾ ᱠᱚᱲᱟᱢ ᱚᱰᱟᱣ ᱠᱟᱛᱮ ᱱᱤᱱᱟᱹᱜ ᱥᱩᱨ ᱨᱮ ᱢᱮᱱᱟᱭ ᱠᱟᱫᱮᱭᱟ, ᱧᱮᱞ ᱧᱟᱢᱮᱫ ᱯᱮ ᱛᱤ, ᱱᱟᱥᱮ ᱵᱟᱝᱠᱷᱟᱱ ᱤᱧᱟᱹᱜ ᱦᱚᱲᱢᱚ ᱨᱮ ᱴᱟᱪᱚᱜᱼᱟ, ᱱᱟᱥᱮ ᱵᱟᱝᱠᱷᱟᱱ ᱤᱧᱟᱹᱜ ᱦᱚᱲᱢᱚ ᱨᱮ ᱴᱟᱪᱚᱜᱼᱟ᱾ ᱟᱡ ᱮ ᱡᱚᱴᱮᱫ ᱛᱤᱭᱳᱜᱤᱧ ᱠᱟᱱᱟ, ᱱᱤᱱᱟᱹᱜ ᱯᱷᱟᱭᱥᱟᱞᱟ ᱨᱮ ᱢᱤᱱᱟᱹᱧᱟ, ᱥᱟᱶᱛᱟ ᱮᱵᱷᱮᱱ, ᱥᱟᱶᱛᱟ ᱮᱵᱷᱮᱱ, ᱩᱱᱟᱹᱜ ᱯᱷᱟᱭᱥᱟᱞᱟ ᱨᱮ ᱢᱤᱱᱟᱹᱧᱟ ᱡᱮ ᱟᱡ ᱮ ᱡᱚᱴᱮᱫ ᱛᱤᱭᱳᱜ ᱫᱟᱲᱮᱭᱟᱹᱧᱟ, ᱠᱮᱢᱤᱠᱮᱞ ᱡᱚᱠᱷᱚᱱ ᱛᱚᱠᱷᱚᱱ ᱮᱢ ᱫᱟᱲᱮᱭᱟᱹᱧᱟ, ᱮᱱᱛᱮ ᱨᱮᱦᱚᱸ ᱩᱱᱤᱧ ᱢᱮᱛᱟᱭ ᱠᱟᱱᱟ, ᱟᱢ ᱩᱫᱩᱜ ᱢᱮ ᱫᱟᱲᱮ, ᱤᱧ ᱢᱤᱱᱟᱹᱧᱟ ᱥᱟᱯᱲᱟᱣ, ᱠᱚᱲᱟᱢ᱾ ᱜᱷᱚᱲᱤ ᱧᱮᱞ ᱢᱮ᱾ ᱱᱚᱜᱼᱚᱭ ᱛᱚ, 6ᱴᱟ ᱵᱟᱡᱟᱣ ᱞᱟᱹᱜᱤᱫᱚᱜ᱾ ᱴᱷᱤᱠ ᱜᱮᱭᱟ, ᱳᱠᱮ, ᱱᱳ ᱯᱨᱚᱵᱞᱮᱢ᱾ ᱛᱤᱱ ᱜᱷᱟᱹᱲᱤᱡ ᱞᱟᱭᱤᱴ ᱛᱟᱦᱮᱱᱟ, ᱩᱱ ᱜᱷᱟᱹᱲᱤᱡ ᱢᱟ ᱵᱚᱱ ᱪᱟᱞᱟᱣ᱾ ᱜᱚᱸᱥᱟᱭ, ᱜᱚᱸᱥᱟᱭ, ᱩᱭᱦᱟᱹᱨᱟᱢ ᱫᱷᱟᱹᱨᱛᱤ ᱨᱤᱱᱤᱡ ᱟᱢ ᱚᱠᱚᱭᱟᱜ ᱠᱟᱱᱟᱢ? ᱜᱚᱸᱥᱟᱭ ᱜᱩᱨᱩ ᱢᱮᱱ ᱢᱮ, ᱵᱟᱵᱟ ᱛᱤᱞᱠᱟᱹ ᱢᱟᱹᱡᱷᱤ, ᱨᱚᱵᱤᱱ ᱦᱮᱢᱵᱨᱚᱢ, ᱨᱚᱵᱤᱱ ᱦᱮᱢᱵᱨᱚᱢ, ᱟᱛᱟᱢ ᱦᱟᱵᱚᱨᱮ᱾ ᱫᱟᱫᱟ, ᱟᱨᱦᱚᱸᱧ ᱢᱮᱛᱟᱢᱟ, ᱱᱮᱦᱚᱨᱟᱢ ᱠᱟᱹᱱᱟᱹᱧ ᱫᱟᱫᱟ, ᱥᱮᱨᱮᱧ ᱵᱟᱝ ᱠᱟᱛᱮ, ᱥᱮᱨᱮᱧ ᱵᱟᱝ ᱠᱟᱛᱮ ᱟᱢᱟᱜ ᱫᱟᱲᱮ ᱟᱵᱚ ᱩᱫᱩᱜ ᱟᱞᱟᱝ ᱢᱮ, ᱫᱤᱥᱚᱢ ᱨᱮᱱ ᱦᱚᱲ ᱠᱚ ᱠᱚᱭᱚᱜ ᱟᱪᱪᱷᱟ, ᱨᱚᱵᱤᱱ ᱦᱮᱢᱵᱨᱚᱢ ᱜᱚᱢᱠᱮ, ᱦᱮᱸ᱾ ᱥᱮᱨᱮᱧ ᱜᱮ ᱯᱟᱪᱮ ᱦᱚᱭᱛᱚ ᱢᱟᱱᱛᱟᱨᱮ ᱢᱮᱱᱫᱟᱭ ᱩᱱᱤ᱾ ᱟᱫᱚ ᱵᱟᱹᱞᱤᱧ ᱪᱤᱠᱟᱹᱜ ᱠᱟᱱᱟ ᱪᱮᱫᱟᱜ? ᱢᱟᱱᱛᱟᱨ ᱦᱚᱭ ᱫᱟᱲᱮᱭᱟᱜᱼᱟ᱾ ᱦᱳᱭ᱾ ᱫᱮᱠᱷᱮ ᱫᱮᱠᱷᱟ ᱡᱟᱠ᱾ ᱟᱪᱪᱷᱟ, ᱴᱷᱤᱠ᱾ ᱟᱪᱪᱷᱟ, ᱧᱮᱞ ᱞᱮᱜᱮ ᱵᱚ, ᱥᱟᱶᱛᱟ ᱮᱵᱷᱮᱱ ᱯᱟᱥᱮ ᱟᱭᱟᱜ ᱥᱮᱨᱮᱧ ᱜᱮ ᱢᱚᱱᱛᱚᱨ ᱠᱟᱱ᱾ ᱦᱮᱸ, ᱥᱮᱨᱮᱧ ᱜᱮ ᱢᱟᱱᱛᱟᱨ ᱠᱟᱱᱟ, ᱦᱳᱭ᱾ ᱚᱞ ᱢᱮᱥᱮ ᱚᱱᱚᱞᱤᱭᱟᱹ ᱠᱚᱞᱚᱢᱮᱢ ᱴᱷᱮᱞᱟᱣᱟ, ᱵᱤᱥᱥᱚ ᱠᱚᱵᱤ ᱨᱚᱵᱤ ᱴᱷᱟᱹᱠᱩᱨ ᱵᱟᱢ ᱧᱮᱞ ᱟᱠᱟᱫᱮ, ᱢᱮᱱ ᱠᱟᱛᱮ ᱢᱟᱨᱥᱟᱞ ᱠᱟᱛᱮ ᱤᱥᱚᱨ ᱪᱚᱱᱫᱨᱚ ᱢᱚᱦᱟᱫᱮᱵ, ᱚᱠᱚᱭᱟᱜ ᱵᱚ, ᱚᱠᱚᱭᱟᱜ ᱟᱥᱮᱠ, ᱩᱭᱦᱟᱹᱨᱤᱧᱟ ᱢᱤᱫ ᱫᱤᱱ ᱟᱯᱮ᱾ ᱡᱤᱣᱤ ᱪᱟᱞᱟᱜ ᱢᱟᱭᱟᱢ ᱞᱮᱸᱜᱮ ᱵᱷᱚᱜᱽᱱᱟᱰᱤ, ᱡᱟᱦᱟᱸᱭ ᱡᱳᱫᱷᱟ ᱵᱟᱭ ᱵᱟᱵᱟ ᱛᱤᱞᱠᱟᱹ ᱢᱟᱹᱡᱷᱤ ᱫᱷᱟᱹᱨᱛᱤ ᱨᱮ ᱚᱲᱥᱚᱝ ᱵᱚᱞᱚ ᱟᱪᱪᱷᱟ, ᱢᱤᱫ ᱴᱟᱭᱤᱢ ᱧᱮᱞ ᱵᱮᱱ, ᱟᱵᱮᱱ ᱴᱟᱭᱤᱢ ᱞᱤᱧ ᱧᱮᱞ ᱮᱫᱟ᱾ ᱢᱟᱥᱮ ᱜᱚᱸᱥᱟᱭ᱾